ᱜᱮ ᱦᱤᱞᱟᱹᱣ ᱟᱛᱮᱢ ᱧᱮᱞᱚᱜ ᱠᱟᱱᱟ᱾ ᱥᱟᱹᱨᱤ ᱥᱮ ᱛᱮᱧᱟᱝ? ᱦᱮᱸ, ᱮ ᱪᱷᱤᱴᱤ᱾ ᱦᱮᱸ ᱛᱮᱧᱟᱝ᱾ ᱟᱪᱪᱷᱟ ᱭᱟ, ᱚᱱᱟ ᱯᱩᱞᱴᱩ ᱫᱟ ᱦᱚᱸ ᱮᱴᱟᱜ ᱜᱮ ᱦᱤᱞᱟᱹᱣ ᱜᱤᱧ ᱧᱮᱞᱮᱫ ᱛᱟᱢᱟ᱾ ᱢᱮᱱᱫᱚ ᱯᱩᱨᱟᱹ ᱜᱟᱞᱟᱝ ᱨᱮ ᱟᱨᱟᱜ ᱜᱮ ᱧᱮᱞ ᱛᱟᱢᱟ, ᱢᱮᱨᱚᱢ ᱠᱚᱢ ᱡᱮᱵᱮᱫ ᱞᱮᱫ ᱠᱚᱣᱟ ᱥᱮ ᱪᱮᱫ ᱭᱟ? ᱮ ᱛᱮᱧᱟᱝ᱾ ᱦᱮᱸ, ᱦᱮᱸ᱾ ᱞᱤᱯᱤᱥᱴᱤᱠ ᱤᱧ ᱞᱟᱜᱟᱣ ᱠᱟᱜᱼᱟ᱾ ᱮ ᱵᱟᱵᱟ ᱨᱮ, ᱚᱱᱟ ᱫᱚ ᱟᱨᱦᱚᱸ ᱚᱠᱟ ᱞᱮᱠᱟᱱᱟᱜ ᱦᱤᱞᱟᱹᱣᱟᱜ ᱢᱟᱥᱮ? ᱫᱮᱠᱷᱟᱣ ᱟᱹᱧ ᱢᱮᱥᱮ᱾ ᱵᱟᱢ ᱧᱮᱞ ᱠᱟᱫᱮ ᱛᱮᱧᱟᱝ? ᱭᱟ, ᱤᱧ ᱫᱚ ᱚᱠᱟᱨᱤᱧ ᱧᱮᱞᱟ? ᱤᱧ ᱫᱚ ᱪᱤᱠᱟᱹᱧ ᱦᱤᱞᱟᱹᱣ ᱵᱟᱲᱟᱭᱮᱫᱼᱟ ᱛᱚᱵᱮ ᱛᱚ᱾ ᱫᱮᱠᱷᱟᱣ ᱢᱮ ᱛᱚᱵᱮ᱾ ᱢᱟᱥᱮ, ᱢᱟᱥᱮ ᱫᱮᱠᱷᱟᱣ ᱢᱮ᱾ ᱧᱮᱞ ᱜᱮᱭᱟᱢ? ᱦᱮᱸ, ᱧᱮᱞ ᱵᱟᱠᱷᱟᱱᱤᱧ᱾ ᱮ ᱵᱟᱯᱚ᱾ ᱭᱟ, ᱱᱚᱜᱼᱚ ᱱᱚᱣᱟ ᱜᱮ ᱚᱱᱠᱟ ᱫᱚ, ᱢᱟᱱᱮ ᱜᱚᱴᱟ ᱟᱨᱟᱜ ᱠᱟᱜ ᱠᱟᱱ ᱛᱟᱢᱟ ᱦᱤᱞᱟᱹᱣ ᱟᱛᱮᱫ ᱵᱟ? ᱦᱳᱭ᱾ ᱮ ᱵᱟᱵᱟ ᱨᱮ, ᱚᱠᱟ ᱞᱮᱠᱟ ᱯᱮᱴᱮᱨ ᱜᱚᱫ ᱠᱟᱜᱼᱟ ᱮᱠᱫᱚᱢ᱾ ᱢᱚᱛᱟᱢ ᱩᱫ ᱯᱩᱴᱷᱩᱡ ᱩᱰᱩᱠ ᱮᱱᱟ, ᱮᱠᱫᱚᱢ ᱴᱩᱸᱰᱩ ᱩᱰᱩᱠ ᱮᱱᱟ ᱪᱮᱛᱟᱱ ᱥᱮᱫ ᱦᱤᱞᱟᱹᱣ ᱟᱛᱮ᱾ ᱭᱟ, ᱱᱚᱣᱟ ᱢᱟ ᱟᱹᱰᱤ ᱮᱴᱟᱜ ᱜᱮ ᱧᱮᱞᱚᱜ ᱠᱟᱱ ᱫᱚ᱾ ᱟᱭᱳ ᱵᱟᱵᱟ᱾ ᱢᱮᱱᱫᱚ ᱠᱟᱹᱴᱤᱡ ᱵᱟᱹᱵᱩᱣᱟᱜ ᱡᱚᱱᱛᱨᱚ ᱞᱮᱠᱟ ᱧᱮᱞᱚᱜ ᱠᱟᱱᱟ ᱦᱤᱞᱟᱹᱣ ᱟᱛᱮ᱾ ᱮ, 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 ᱤᱧᱟᱹᱜ? ᱦᱮᱸ᱾ ᱮ ᱵᱟᱵᱟ ᱨᱮ, ᱱᱚᱣᱟ ᱛᱮᱜᱮ ᱛᱚᱵᱮ ᱚᱱᱠᱟᱭ ᱟᱨᱟᱜᱮᱫ ᱛᱟᱢᱟ ᱵᱟ? ᱦᱳᱭ ᱛᱤᱧᱟ, ᱱᱚᱣᱟ ᱛᱮ ᱚᱱᱠᱟ ᱟᱨᱟᱜ ᱠᱟᱱ ᱛᱤᱧᱟ᱾ ᱮᱭᱟ, ᱮᱭ, ᱚᱠᱟ ᱥᱮᱱ ᱮᱢ ᱦᱚᱴᱚᱨ ᱠᱮᱜᱼᱟᱢ ᱥᱮ ᱯᱮᱴᱮᱨ ᱠᱮᱜᱼᱟ, ᱮᱠᱫᱚᱢ ᱴᱩᱸᱰᱩ ᱩᱰᱩᱠ ᱮᱱᱟ᱾ ᱡᱚᱡᱚᱢ ᱥᱮ᱾ ᱢᱟᱥᱮ ᱤᱧ ᱯᱚᱨᱮᱧ ᱤᱭᱟᱹ ᱯᱮᱴᱮᱨ ᱜᱮᱞᱟᱭ ᱞᱮᱜᱮ᱾ ᱭᱟ, ᱱᱚᱣᱟ ᱭᱟ, ᱱᱚᱣᱟ ᱨᱟᱵᱟᱝ ᱨᱮ ᱮᱠᱞᱟᱢ ᱛᱟᱦᱮᱱᱟ, ᱵᱟᱹᱦᱩ ᱧᱮᱞᱤᱧ ᱪᱟᱞᱟᱜ᱾ ᱢᱚᱬᱮ ᱜᱚᱴᱟᱝ ᱮᱨᱟ ᱡᱚᱛᱚ ᱥᱮ ᱟᱯᱮ ᱵᱟᱹᱦᱩ ᱦᱤᱡᱩᱜᱼᱟ᱾ ᱵᱟᱨᱭᱟ ᱦᱟᱹᱛᱤ ᱞᱚᱦᱚᱱ ᱟᱫᱟᱱ, ᱟᱨ ᱢᱤᱫᱴᱟᱝ ᱵᱟᱯᱞᱟ ᱡᱟᱦᱟᱸ ᱜᱮ ᱯᱩᱭᱥᱟᱹ ᱠᱷᱚᱨᱪᱟ ᱦᱚᱪᱚ, ᱧᱮᱯᱮᱞᱚᱜ ᱤᱧ ᱪᱟᱞᱟᱜ᱾ ᱪᱟᱞᱟᱜ ᱟᱞᱟᱝ, ᱠᱷᱚᱵᱚᱨ ᱟᱠᱟᱫ ᱠᱚᱣᱟ? ᱦᱮᱸ, ᱤᱧ ᱠᱷᱚᱵᱚᱨ ᱟᱠᱟᱫ ᱠᱚᱣᱟᱹᱧ ᱯᱮᱲᱟ᱾ ᱠᱷᱚᱵᱚᱨ ᱟᱠᱟᱫ ᱠᱚᱣᱟ? ᱦᱮᱸ᱾ ᱡᱚᱛᱚ ᱦᱚᱲ ᱨᱮᱰᱤ ᱢᱮᱱᱟᱜ ᱠᱚᱣᱟ? ᱦᱮᱸ᱾ ᱴᱷᱤᱠ ᱜᱮᱭᱟ᱾ ᱦᱮᱸ᱾ ᱦᱳᱭ ᱭᱳ, ᱟᱢ ᱟᱭᱳ ᱧᱮᱧᱮᱞᱤᱧ ᱪᱟᱞᱟᱜ ᱠᱟᱱᱟ ᱭᱳ᱾ ᱦᱚᱸ, ᱦᱚᱸ, ᱦᱚᱸ᱾ ᱦᱳᱭ, ᱟᱢ ᱟᱭᱳ ᱧᱮᱞ ᱟᱹᱜᱩᱭᱟ, ᱛᱮᱦᱮᱧ ᱱᱟᱜ ᱧᱮᱯᱮᱞᱚᱜ ᱞᱤᱧ ᱪᱟᱞᱟᱜ ᱠᱟᱱᱟ᱾ ᱟᱨ ᱚᱱᱮ ᱪᱟᱴᱟ ᱨᱮ ᱱᱟᱜ ᱢᱮᱱᱟᱜ ᱫᱚ ᱨᱚᱦᱚᱲ ᱡᱤᱞ, ᱚᱱᱟ ᱩᱛᱩ ᱠᱟᱜ ᱢᱮ, ᱟᱨ ᱵᱟᱠᱷᱟᱱ ᱫᱚ ᱱᱟᱜ ᱵᱤᱞᱟᱹᱛᱤ ᱟᱨ ᱨᱚᱠᱚᱡ ᱨᱟᱥᱮ ᱠᱟᱠᱚ ᱢᱮ᱾ ᱦᱳᱭ, ᱦᱳᱭ, ᱦᱳᱭ᱾ ᱮᱭ, ᱵᱟᱹᱞᱤᱧ ᱵᱟᱥᱟᱜᱼᱟ ᱭᱳ᱾ ᱱᱟᱣᱟ ᱯᱮᱲᱟ ᱫᱚᱠᱚ ᱵᱟᱥᱟ ᱦᱚᱪᱚ ᱟᱞᱮ᱾ ᱪᱚ, ᱫᱟᱬᱟᱱ ᱞᱮ᱾ ᱢᱟᱥᱮ, ᱢᱟᱥᱮ, ᱤᱧᱟᱹᱜ ᱪᱟᱹᱠᱨᱤ ᱠᱚᱲᱟ ᱧᱮᱯᱮᱞᱮ ᱦᱤᱡᱩᱜ ᱠᱟᱱᱟ᱾ ᱪᱮᱫ ᱠᱚ ᱛᱟᱦᱮᱸ ᱨᱚᱲᱟ, ᱤᱧᱟᱹᱜ ᱢᱟ ᱞᱟᱹᱭ ᱜᱮ ᱵᱟᱭ ᱞᱟᱹᱭ ᱫᱟᱲᱮᱭᱟᱜ ᱛᱟᱭᱟ᱾ ᱛᱮᱧᱟᱝ ᱢᱟ ᱛᱮᱧᱟᱝ, ᱚᱲᱟᱜ ᱨᱮᱜᱮ ᱵᱟᱢ ᱧᱟᱢᱮᱭᱟ᱾ ᱦᱟᱯᱮ ᱥᱮᱧ ᱦᱚᱦᱚᱭ ᱜᱮ᱾ ᱮ ᱛᱮᱧᱟᱝ! ᱛᱮᱧᱟᱝ ᱮ! ᱮ ᱛᱮᱧᱟᱝ! ᱛᱮᱧᱟᱝ! ᱚᱠᱟᱭᱮᱱᱟᱭ ᱵᱚᱞᱮ? ᱦᱮᱸᱫᱟᱭᱟ᱾ ᱚᱠᱚᱭ ᱵᱷᱟᱞᱟ ᱢᱟᱥᱮ ᱚᱱᱠᱟ ᱦᱤᱞᱟᱹᱣ ᱟᱛᱮ ᱫᱚᱭ ᱜᱟᱨᱡᱟᱣ ᱠᱟᱱᱟ ᱵᱷᱟᱞᱟ? ᱪᱮᱫ ᱢᱟᱱᱮ ᱚᱱᱠᱟ ᱦᱤᱞᱟᱹᱣ ᱟᱛᱮ ᱫᱚ ᱨᱮᱰᱮᱫ ᱠᱟᱣᱫᱮ ᱛᱮ? ᱚᱱᱠᱟ ᱫᱚ ᱵᱟᱞᱟ ᱢᱮᱨᱚᱢ ᱮᱸᱜᱟ ᱞᱮᱠᱟᱭ ᱦᱮᱱᱟᱝ ᱠᱷᱚᱱᱮ ᱦᱮ ᱦᱮ ᱠᱟᱱᱟ᱾ ᱦᱮᱸ? ᱦᱟᱯᱮ ᱥᱮᱧ ᱧᱮᱞᱮ ᱞᱮᱜᱮ ᱥᱟ᱾ ᱦᱮᱸ? ᱵᱟᱯ ᱨᱮ ᱵᱟᱯ ᱨᱮ, ᱦᱮᱱᱟᱝ ᱠᱷᱚᱱᱮ ᱠᱷᱟᱹᱞᱤ ᱛᱮᱧᱟᱝ ᱛᱮᱧᱟᱝ ᱮ ᱦᱤᱞᱟᱹᱣ ᱠᱟᱱᱟ᱾ ᱦᱟᱯᱮᱧ ᱧᱮᱞᱮ ᱞᱮᱜᱮ ᱥᱮ᱾ ᱦᱮᱸᱫᱟᱭᱟ ᱪᱷᱤᱯᱮ, ᱟᱢ ᱜᱮ ᱚᱱᱠᱟ ᱦᱤᱞᱟᱹᱣ ᱟᱛᱮ ᱫᱚᱢ ᱛᱮᱧᱟᱝ ᱛᱮᱧᱟᱝᱚᱜ ᱠᱟᱱᱟ, ᱦᱮᱸ? ᱮ ᱛᱮᱧᱟᱝ ᱦᱚ᱾ ᱟᱪᱪᱷᱟ, ᱢᱟᱥᱮ ᱞᱟᱹᱭ ᱢᱮ, ᱚᱠᱟᱨᱮ ᱪᱮᱫ ᱨᱮᱰᱮᱫ ᱠᱟᱜ ᱢᱮᱛᱮ ᱚᱱᱠᱟ ᱫᱚᱢ ᱜᱟᱨᱡᱟᱜ ᱠᱟᱱᱟ ᱵᱷᱟᱞᱟ ᱢᱟᱥᱮ ᱞᱟᱹᱭ ᱢᱮ? ᱦᱮᱸ? ᱦᱮᱸᱭᱟ᱾ ᱦᱮᱱᱟᱝ ᱠᱷᱚᱱ ᱤᱧ ᱦᱚᱸ ᱚᱱᱟ ᱠᱟᱛᱷᱟᱧ ᱪᱟᱞᱟᱣ ᱞᱮᱱᱟ ᱛᱮᱧᱟᱝ᱾ ᱚᱠᱚᱭ ᱤᱧ? ᱦᱳᱭ᱾ ᱤᱧ ᱫᱚ ᱢᱚᱨᱚᱱ ᱫᱚ ᱵᱟᱹᱧ ᱪᱟᱞᱟᱣ ᱞᱮᱱᱟ, ᱦᱤᱞᱟᱹᱣ ᱟᱛᱮ᱾ ᱦᱮᱸ? ᱢᱮᱱᱟ ᱚᱠᱟᱛᱮᱢ ᱪᱟᱞᱟᱣ ᱞᱮᱱᱟ? ᱭᱟ, ᱚᱲᱟᱜ ᱨᱮ ᱠᱟᱹᱢᱤ ᱜᱩᱰᱜᱩᱰᱩ ᱠᱟᱱᱟ, ᱟᱡ ᱫᱚ ᱱᱚᱛᱮ ᱨᱮ ᱮᱠᱵᱟᱨᱮ ᱦᱮᱡ ᱠᱟᱛᱮ ᱠᱷᱟᱹᱞᱤ ᱜᱟᱨᱡᱟᱣ ᱠᱟᱱᱟᱭ᱾ ᱮᱭ, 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 ᱮᱭ᱾ ᱦᱮᱸᱫᱟᱭᱟ ᱵᱷᱟᱞᱟ, ᱱᱚᱝᱠᱟ ᱫᱚ ᱪᱮᱫ ᱞᱮᱠᱟᱨᱮᱢ ᱦᱤᱞᱟᱹᱣ ᱠᱟᱱᱟ? ᱦᱮᱸ? ᱮ ᱛᱮᱧᱟᱝ᱾ ᱦᱮᱸ? ᱛᱮᱦᱮᱧ ᱥᱮ ᱦᱮᱸ᱾ ᱢᱤᱫᱴᱟᱝ ᱪᱟᱹᱠᱨᱤ ᱠᱚᱲᱟ ᱧᱮᱯᱮᱞᱮ ᱦᱤᱡᱩᱜ ᱠᱟᱱᱟ᱾ ᱟᱹᱰᱤ ᱦᱤᱞᱟᱹᱣ ᱠᱟᱛᱷᱟ᱾ ᱢᱟᱱᱮ ᱟᱢ ᱧᱮᱧᱮᱞ ᱢᱤᱫᱴᱟᱝ ᱠᱚᱲᱟ ᱪᱟᱹᱠᱨᱤ ᱠᱚᱲᱟ ᱧᱮᱧᱮᱞᱮ ᱦᱤᱡᱩᱜ ᱠᱟᱱᱟ? ᱦᱳᱭ ᱛᱮᱧᱟᱝ, ᱯᱷᱮᱥᱵᱩᱠ ᱛᱤᱧ ᱨᱚᱯᱚᱲ ᱞᱮᱱ ᱛᱟᱦᱮᱸᱫ᱾ ᱦᱳᱭ᱾ ᱧᱮᱞᱟᱢ? ᱱᱚᱣᱟ ᱤᱧ ᱟᱢ ᱛᱤ ᱛᱮ ᱢᱤᱫ ᱫᱷᱟᱣ ᱦᱤᱞᱟᱹᱣ ᱛᱮᱞᱟᱝ ᱮᱢᱟᱢᱟ ᱢᱮᱱᱠᱷᱟᱱ ᱦᱟᱸᱜ, ᱥᱟᱱᱟᱢᱟᱜ ᱞᱟᱝ ᱦᱤᱞᱟᱹᱣ ᱜᱚᱫ ᱠᱟᱜ ᱛᱟᱢᱟ, ᱵᱟᱲᱟᱭᱟᱢ ᱥᱮ? ᱞᱟᱹᱭ ᱜᱚᱫ ᱠᱮᱜᱼᱟ ᱵᱟᱝᱟ ᱯᱷᱮᱥᱵᱩᱠ ᱛᱮ᱾ ᱚᱱᱟ ᱠᱷᱟᱹᱛᱤᱨ ᱛᱮ ᱟᱢ ᱫᱚ ᱢᱟᱱᱮᱢ ᱢᱮᱛᱟᱹᱧ ᱠᱟᱱ ᱛᱟᱦᱮᱱᱟ, "ᱮ, ᱮ, ᱛᱮᱧᱟᱝ, ᱢᱤᱫᱴᱟᱝ ᱦᱟᱛᱟᱣᱟᱹᱧ ᱢᱮ᱾ ᱤᱧ ᱫᱚ ᱥᱤᱧ ᱧᱤᱫᱟᱹ ᱠᱷᱟᱹᱞᱤᱧ ᱦᱤᱞᱟᱹᱣ ᱵᱟᱲᱟᱭᱟ᱾" ᱦᱮᱸ? ᱵᱟᱯᱨᱮ, ᱵᱟᱯᱨᱮ᱾ ᱥᱟᱞᱟ ᱥᱤᱧ ᱧᱤᱫᱟᱹ ᱚᱱᱟ ᱠᱷᱟᱹᱛᱤᱨ ᱛᱮ ᱮᱠᱵᱟᱨᱮ ᱦᱚᱴᱚᱨ ᱟᱠᱟᱭ ᱛᱟᱦᱮᱱ ᱠᱟᱱᱟ᱾ ᱟᱨ ᱮᱠᱫᱚᱢ ᱟᱸᱜᱟ ᱵᱮᱲᱟ ᱛᱮ ᱠᱷᱟᱱ ᱮᱠᱫᱚᱢ ᱟᱹᱰᱤ ᱛᱤᱠᱤᱱ ᱫᱷᱟᱹᱵᱤᱡ ᱮ ᱡᱟᱹᱯᱤᱫ ᱠᱟᱜᱼᱟ᱾ ᱟᱭᱳ ᱨᱮ ᱢᱟ᱾ ᱮᱭ, ᱦᱚᱸ᱾ ᱞᱟᱹᱭ ᱢᱮᱥᱮ, ᱪᱮᱫ ᱞᱮᱠᱟ ᱧᱮᱞᱚᱜ ᱠᱟᱱᱟ? ᱮ ᱵᱟᱵᱟ ᱨᱮ᱾ ᱟᱞᱮ ᱢᱤᱨᱩ ᱞᱮᱠᱟ, ᱞᱟᱲᱤ ᱢᱤᱨᱩ ᱞᱮᱠᱟ᱾ ᱥᱟᱞᱟ ᱩᱱᱠᱩ ᱯᱟᱹᱪᱷᱞᱟᱹ ᱥᱮᱫ ᱨᱮ ᱫᱤᱠᱩ ᱵᱚᱸᱜᱟ ᱠᱚ ᱠᱟᱰᱮᱡ ᱠᱟᱛᱮ ᱡᱟᱦᱟᱸ ᱠᱚ ᱵᱮᱱᱟᱣ ᱠᱟᱜ ᱠᱚᱣᱟ ᱥᱮ, ᱚᱱᱠᱟᱢ ᱧᱮᱞᱚᱜ ᱠᱟᱱᱟ᱾ ᱯᱩᱨᱟᱹ ᱛᱟᱨᱤᱧ ᱞᱟᱹᱭᱟᱢ ᱠᱟᱱᱟ, ᱟᱹᱰᱤ ᱮᱴᱟᱜ ᱜᱮ ᱦᱤᱞᱟᱹᱣ ᱟᱛᱮᱢ ᱧᱮᱞᱚᱜ ᱠᱟᱱᱟ᱾ ᱥᱟᱹᱨᱤ ᱥᱮ ᱛᱤᱧᱟ? ᱦᱮᱸ, ᱪᱷᱤᱴᱤ᱾ ᱦᱮᱸ ᱛᱤᱧᱟ᱾ ᱟᱪᱪᱷᱟ, ᱭᱟ, ᱚᱱᱟ ᱯᱩᱞᱴᱩ ᱫᱚ ᱟᱨᱦᱚᱸ ᱮᱴᱟᱜ ᱜᱮ ᱦᱤᱞᱟᱹᱣ ᱜᱤᱧ ᱧᱮᱞᱮᱫ ᱛᱟᱢᱟ᱾ ᱢᱮᱱᱫᱚ ᱯᱩᱨᱟᱹ ᱜᱟᱞᱟᱝ ᱨᱮ ᱟᱨᱟᱜ ᱜᱮ ᱧᱮᱞ ᱛᱟᱢᱟ, ᱢᱮᱨᱚᱢ ᱠᱚᱢ ᱡᱮᱵᱮᱫ ᱞᱮᱫ ᱠᱚᱣᱟ ᱥᱮ ᱪᱮᱫ ᱭᱟ? ᱮ ᱛᱤᱧᱟ᱾ ᱦᱮᱸ, ᱦᱮᱸ᱾ ᱞᱤᱯᱤᱥᱴᱤᱠ ᱤᱧ ᱞᱟᱜᱟᱣ ᱠᱟᱜᱼᱟ᱾ ᱮ ᱵᱟᱵᱟ ᱨᱮ᱾ ᱚᱱᱟ ᱫᱚ ᱟᱨᱦᱚᱸ ᱚᱠᱟ ᱞᱮᱠᱟᱱᱟᱜ ᱦᱤᱞᱟᱹᱣᱟᱜ ᱢᱟᱥᱮ? ᱫᱮᱠᱷᱟᱣ ᱢᱮ ᱥᱮ᱾ ᱵᱟᱢ ᱧᱮᱞ ᱠᱟᱫᱮ ᱛᱤᱧᱟ? ᱭᱟ, ᱤᱧ ᱫᱚ ᱚᱠᱟᱨᱤᱧ ᱧᱮᱞᱟ? ᱤᱧ ᱫᱚ ᱪᱤᱠᱟᱹᱧ ᱦᱤᱞᱟᱹᱣ ᱵᱟᱲᱟᱭᱮᱫᱼᱟ ᱛᱚᱵᱮ ᱛᱚ? ᱫᱮᱠᱷᱟᱣ ᱢᱮ ᱛᱚᱵᱮ᱾ ᱢᱟᱥᱮ, ᱢᱟᱥᱮ ᱫᱮᱠᱷᱟᱣ ᱢᱮ᱾ ᱧᱮᱞ ᱜᱮᱭᱟᱢ? ᱦᱮᱸ, ᱧᱮᱞ ᱵᱟᱠᱷᱟᱱᱤᱧ᱾ ᱮ ᱵᱟᱯᱚ᱾ ᱭᱟ, ᱱᱚᱜᱼᱚ ᱱᱚᱣᱟ ᱜᱮ ᱚᱱᱠᱟ ᱫᱚ ᱢᱟᱱᱮ ᱜᱚᱴᱟ ᱟᱨᱟᱜ ᱠᱟᱜ ᱠᱟᱱ ᱛᱟᱢᱟ ᱦᱤᱞᱟᱹᱣ ᱟᱛᱮ ᱵᱟ? ᱦᱳᱭ᱾ ᱮ ᱵᱟᱵᱟ ᱨᱮ, ᱚᱠᱟ ᱞᱮᱠᱟ ᱯᱮᱴᱮᱨ ᱜᱚᱫ ᱠᱟᱜᱼᱟ ᱮᱠᱫᱚᱢ᱾ ᱢᱚᱛᱟᱢ ᱩᱫ ᱯᱩᱴᱷᱩᱡ ᱩᱰᱩᱠ ᱮᱱᱟ, ᱮᱠᱫᱚᱢ ᱴᱩᱸᱰᱩ ᱩᱰᱩᱠ ᱮᱱᱟ ᱪᱮᱛᱟᱱ ᱥᱮᱫ᱾ ᱦᱤᱞᱟᱹᱣ ᱟᱛᱮ᱾ ᱭᱟ, ᱱᱚᱣᱟ ᱢᱟ ᱟᱹᱰᱤ ᱮᱴᱟᱜ ᱜᱮ ᱧᱮᱞᱚᱜ ᱠᱟᱱ ᱫᱚ᱾ ᱟᱭᱳ ᱨᱮ ᱢᱟ᱾ ᱢᱮᱱᱫᱚ ᱠᱟᱹᱴᱤᱡ ᱵᱟᱹᱵᱩᱣᱟᱜ ᱡᱚᱱᱛᱨᱚ ᱞᱮᱠᱟ ᱧᱮᱞᱚᱜ ᱠᱟᱱᱟ ᱦᱤᱞᱟᱹᱣ ᱟᱛᱮ᱾ ᱮ, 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 ᱴᱷᱤᱠ, ᱴᱷᱤᱠ᱾ ᱤᱧᱟᱹᱜ? ᱦᱮᱸ᱾ ᱮ ᱵᱟᱵᱟ ᱨᱮ, ᱱᱚᱣᱟ ᱛᱮᱜᱮ ᱛᱚᱵᱮ ᱚᱱᱠᱟᱭ ᱟᱨᱟᱜᱮᱫ ᱛᱟᱢᱟ ᱵᱟ? ᱦᱳᱭ ᱛᱤᱧᱟ, ᱱᱚᱣᱟ ᱛᱮ ᱚᱱᱠᱟ ᱟᱨᱟᱜ ᱠᱟᱱ ᱛᱤᱧᱟ᱾ ᱮᱭᱟ, ᱮᱭ, ᱚᱠᱟ ᱥᱮᱱ ᱮᱢ ᱦᱚᱴᱚᱨ ᱠᱮᱜᱼᱟᱢ ᱥᱮ ᱯᱮᱴᱮᱨ ᱠᱮᱜᱼᱟ, ᱮᱠᱫᱚᱢ ᱴᱩᱸᱰᱩ ᱤᱧᱟ ᱡᱚᱡᱚᱢ ᱥᱮ᱾ ᱢᱟᱥᱮ ᱤᱧ ᱯᱚᱨᱮᱧ ᱯᱮᱴᱮᱨ ᱜᱮᱞᱟ ᱞᱮᱜᱮ᱾ ᱡᱚᱦᱟᱨ, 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 ᱡᱚᱦᱟᱨ ᱜᱮ ᱜᱚᱢᱠᱮ᱾ ᱚᱠᱚᱭ ᱟᱨᱦᱚᱸ ᱵᱤᱱ ᱦᱤᱞᱟᱹᱣᱮᱫᱼᱟ? ᱟᱹᱞᱤᱧ᱾ ᱦᱳᱭ᱾ ᱠᱮᱱᱰᱮᱴ ᱤᱧ ᱟᱹᱜᱩ ᱟᱠᱟᱫᱮᱭᱟ᱾ ᱠᱮᱱᱰᱮᱴ ᱤᱧ ᱟᱹᱜᱩ ᱟᱠᱟᱫᱮᱭᱟ᱾ ᱠᱮᱱᱰᱮᱴ ᱮᱢ ᱟᱹᱜᱩ ᱟᱠᱟᱫ? ᱦᱳᱭ᱾ ᱪᱤᱞᱤ ᱠᱮᱱᱰᱮᱴ ᱭᱟ? ᱦᱮᱸ? ᱭᱟ, ᱧᱮᱯᱮᱞᱤᱧ ᱟᱹᱜᱩ ᱟᱠᱟᱫᱮᱭᱟ᱾ ᱚᱠᱚᱭ ᱥᱟᱶ? ᱨᱟᱭᱵᱟᱨ ᱜᱚᱢᱠᱮ᱾ ᱨᱟᱭᱵᱟᱨ᱾ ᱦᱮᱸ, ᱤᱧ ᱫᱚ ᱨᱟᱭᱵᱟᱨ, ᱠᱷᱟᱹᱴᱤ ᱠᱷᱟᱹᱴᱤ ᱨᱟᱭᱵᱟᱨ᱾ ᱠᱚᱲᱟ ᱠᱩᱲᱤ ᱡᱚᱛᱚᱧ ᱥᱟᱴ ᱥᱟᱴ ᱠᱟᱛᱮ ᱤᱧ ᱨᱟᱭᱵᱟᱨ ᱟᱠᱚ᱾ ᱠᱮᱱᱰᱮᱴ ᱮᱢ ᱟᱹᱜᱩ ᱟᱠᱟᱫᱮᱭᱟ, ᱟᱢ ᱫᱚ ᱨᱟᱭᱵᱟᱨ? ᱦᱮᱸ᱾ ᱭᱟ, ᱚᱠᱚᱭ ᱞᱟᱹᱭᱟᱫ ᱵᱤᱱ ᱛᱮ ᱟᱹᱵᱤᱱ ᱫᱚ ᱥᱤᱫᱷᱟᱹ ᱦᱤᱞᱟᱹᱣ ᱟᱛᱮ ᱵᱤᱱ ᱥᱚᱵᱚᱜ ᱵᱚᱞᱚ ᱦᱮᱡ ᱮᱱᱟ? ᱮ, ᱮ, ᱵᱟᱹᱵᱩ᱾ ᱦᱮᱸ᱾ ᱭᱟ, ᱚᱠᱚᱭ ᱞᱟᱹᱭ ᱠᱟᱜ ᱵᱤᱱ ᱛᱮ ᱫᱚ ᱟᱹᱵᱤᱱ ᱫᱚ ᱨᱟᱭᱵᱟᱨ ᱵᱤᱱ ᱫᱟᱹᱲ ᱦᱮᱡ ᱜᱚᱫ ᱟᱠᱟᱱᱟ? ᱦᱮᱸ? ᱢᱮᱱ ᱫᱚ ᱟᱫᱚᱞᱤᱧ ᱢᱮᱱᱮᱫ ᱛᱟᱦᱮᱸᱫ᱾ ᱦᱮᱸ᱾ ᱰᱤᱜᱽᱨᱤ ᱦᱟᱥᱚᱞ ᱟᱠᱟᱫ ᱞᱤᱧ, ᱢᱚᱬᱮ ᱫᱷᱟᱣ ᱞᱤᱧ ᱪᱟᱹᱰᱩᱭ ᱟᱠᱟᱱᱟ, ᱵᱟᱨ ᱫᱷᱟᱣ ᱞᱤᱧ ᱨᱟᱺᱰᱤ ᱟᱠᱟᱱᱟ᱾ ᱚᱞ ᱯᱟᱲᱦᱟᱣ ᱠᱚᱢ ᱫᱚ ᱵᱟᱝ᱾ ᱦᱮᱸ᱾ ᱟᱹᱰᱤ ᱮᱡᱩᱠᱮᱴᱮᱰ ᱠᱚᱲᱟ᱾ ᱫᱩᱛᱤᱭᱚ᱾ ᱠᱤᱥᱟᱹᱬ᱾ ᱥᱩᱛᱤ ᱠᱤᱥᱟᱹᱬ᱾ ᱥᱩᱛᱤ, ᱥᱩᱛᱤ᱾ ᱟᱫᱚ ᱚᱱᱟ ᱜᱮᱞᱤᱧ ᱢᱮᱱᱮᱫᱼᱟ, ᱱᱩᱠᱤᱱ ᱫᱚ ᱤᱧ ᱨᱮᱱ ᱠᱩᱲᱤ ᱠᱟᱱᱟᱭ᱾ ᱮ, ᱵᱟᱯᱚ᱾ ᱮᱭᱟ, ᱟᱢᱟᱜ ᱠᱟᱛᱷᱟ ᱫᱚ ᱴᱷᱤᱠ ᱜᱮᱭᱟ, ᱢᱮᱱᱠᱷᱟᱱ ᱮᱭᱟ, ᱟᱢᱟᱜ ᱞᱟᱛᱟᱨ ᱨᱮ ᱠᱷᱚᱱ ᱩᱨᱤᱡ ᱞᱟᱜᱟᱣ ᱴᱷᱤᱠ ᱛᱮᱜᱮᱢ ᱮᱭᱟ, ᱟᱢᱟᱜ ᱪᱮᱱ ᱫᱚ ᱟᱹᱰᱤᱢ ᱦᱤᱞᱟᱹᱣ ᱛᱟᱢ ᱨᱮᱜᱮ ᱟᱢ ᱫᱚ ᱠᱷᱟᱹᱞᱤ ᱡᱟᱦᱟᱱᱟᱜ ᱞᱮᱠᱟᱢ ᱦᱟᱨᱟ ᱟᱠᱟᱱ ᱨᱮ ᱵᱷᱩᱞ ᱮᱱᱟ᱾ ᱦᱮᱸ? ᱟᱫᱚᱧ ᱢᱮᱱᱮᱫᱼᱟ, ᱯᱮ ᱢᱟᱱ ᱦᱟᱥᱟᱧ ᱨᱮᱡᱤᱥᱴᱨᱤ ᱟᱹᱵᱤᱱᱟ, 3 ᱞᱟᱠᱷ ᱴᱟᱠᱟᱧ ᱮᱢᱟ ᱵᱤᱱᱟ ᱡᱩᱫᱤ᱾ ᱮ ᱵᱟᱯᱟ᱾ ᱪᱮᱫ ᱛᱮᱦᱚᱸ ᱵᱟᱹᱧ ᱚᱵᱷᱟᱵᱮᱭᱟ᱾ ᱪᱮᱫ ᱛᱮᱦᱚᱸ ᱵᱟᱹᱧ ᱚᱵᱷᱟᱵᱮᱭᱟ᱾ ᱯᱮ ᱢᱟᱱ ᱦᱟᱥᱟ᱾ ᱱᱚᱜᱼᱚᱭ ᱡᱮ ᱠᱷᱟᱴᱚ ᱠᱷᱟᱴᱚ ᱯᱮᱱᱴ ᱠᱚᱭ ᱦᱚᱨᱚᱜ ᱟᱠᱟᱫ᱾ ᱦᱮᱸ᱾ ᱱᱚᱣᱟ ᱵᱷᱤᱛᱟᱹᱨ ᱵᱚᱸᱜᱟ ᱨᱮ ᱛᱟᱝ ᱟᱹᱰᱤ ᱵᱟᱭ ᱜᱟᱱᱚᱜᱼᱟ᱾ ᱮ ᱵᱟᱵᱟ ᱨᱮ᱾ ᱮ ᱪᱤᱠᱤ᱾ ᱤᱧ ᱫᱚ ᱯᱩᱨᱟᱹ ᱯᱩᱨᱤᱧ ᱦᱮᱸᱫᱟ ᱱᱟ᱾ ᱱᱚᱣᱟ ᱤᱧᱟᱹᱜ ᱟᱱᱰᱟᱨ ᱯᱮᱱᱴ ᱫᱚ ᱚᱠᱚᱭ ᱦᱚᱨᱚᱜ ᱮ ᱞᱟᱹᱭᱟᱫ ᱢᱮᱭᱟ ᱦᱤᱞᱟᱹᱣ ᱠᱟᱛᱮ? ᱤᱧᱟᱹᱜ ᱠᱟᱱᱟ ᱱᱚᱣᱟ ᱫᱚ᱾ ᱟᱢᱟᱜ ᱠᱟᱱᱟ? ᱦᱳᱭ᱾ ᱭᱟ, ᱤᱧ ᱫᱩᱧ ᱢᱮᱱᱟ ᱯᱟᱞᱮ ᱤᱧᱟᱹᱜ ᱟᱱᱰᱟᱨ ᱯᱮᱱᱴ ᱮ ᱦᱚᱨᱚᱜ ᱟᱠᱟᱫ᱾ ᱵᱟᱝᱟ, ᱛᱮᱧᱟᱝ ᱤᱧᱟᱹᱜ ᱠᱟᱱᱟ᱾ ᱭᱟ, ᱟᱯᱮ ᱠᱩᱲᱤ ᱜᱤᱫᱽᱨᱟᱹ ᱦᱚᱸ ᱱᱚᱝᱠᱟᱱᱟᱜ ᱢᱮᱱᱟᱜᱼᱟ? ᱦᱚᱸ, ᱢᱮᱱᱫᱚ ᱛᱮᱧᱟᱝ ᱜᱚᱴᱮ ᱢᱮᱱᱟᱜᱼᱟ᱾ ᱪᱮᱛᱟᱱ ᱠᱷᱚᱱᱟᱜ? ᱦᱚᱸ᱾ ᱭᱟ, ᱟᱫᱚ ᱚᱱᱟ ᱢᱟ ᱪᱮᱛᱟᱱ ᱨᱮ ᱥᱟᱭᱟ ᱛᱟᱱᱟ ᱵᱟᱢ ᱦᱚᱨᱚᱜ ᱟᱱᱟ? ᱛᱮᱧᱟᱝ ᱥᱟᱭᱟ ᱫᱚ ᱵᱟᱠᱚ ᱦᱚᱨᱚᱜᱟ᱾ ᱭᱟ, ᱢᱟ, ᱱᱚᱣᱟ ᱫᱚ ᱟᱨᱦᱚᱸ ᱚᱠᱟ ᱞᱮᱠᱟᱱ ᱯᱮᱱᱴᱩᱱ ᱛᱟᱠᱚ ᱭᱟ? ᱟᱫᱚ ᱟᱹᱞᱤᱧ ᱫᱚ ᱜᱚᱢᱠᱮ ᱡᱟᱦᱟᱸ ᱞᱮᱠᱟ ᱜᱮ ᱦᱮᱸ? ᱜᱟᱱᱚᱜ ᱜᱮᱭᱟ ᱚᱱᱠᱟ᱾ ᱡᱟᱦᱟᱸ ᱞᱮᱠᱟ ᱜᱮ ᱜᱟᱱᱚᱜ ᱜᱮᱭᱟ, ᱡᱩᱫᱤ ᱠᱩᱥᱤ ᱵᱟᱹᱥᱤ᱾ ᱦᱮᱸ᱾ ᱭᱟ, ᱵᱤᱨᱟᱯᱯᱟᱱ ᱨᱟᱭᱵᱟᱨᱤ᱾ ᱦᱮᱸ᱾ ᱭᱟ, ᱟᱢ ᱛᱟᱱᱟᱜ ᱠᱷᱟᱱ ᱫᱚ ᱜᱟᱱ ᱠᱚᱜᱼᱟ ᱵᱟᱯᱚ᱾ ᱦᱮᱸ? ᱦᱤᱨᱳ ᱠᱤᱱ ᱧᱮᱞᱚᱜ ᱠᱟᱱᱟ ᱤᱧ ᱫᱚ᱾ ᱟᱪᱪᱷᱟ ᱜᱚᱢᱠᱮ᱾ ᱭᱟ, ᱨᱟᱜ ᱜᱩᱡᱩᱜ ᱜᱮ᱾ ᱵᱟᱝᱟ, ᱵᱟᱝᱟ, ᱤᱧ ᱫᱚ ᱪᱮᱫ ᱦᱟᱲᱟᱢ ᱮᱱᱟᱞᱤᱧ ᱥᱮ? ᱦᱮᱸ? ᱦᱟᱲᱟᱢ ᱮᱱᱟᱞᱤᱧ᱾ ᱭᱟ, ᱦᱟᱲᱟᱢ ᱟᱠᱟᱱᱟᱢ ᱥᱮ ᱵᱟᱝ? ᱚᱱᱟ ᱥᱤᱵᱤᱞᱟ ᱪᱮ ᱵᱟᱝᱟ? ᱚᱱᱟ ᱠᱟᱛᱷᱟ ᱫᱚ ᱵᱟᱹᱧ ᱞᱟᱹᱭᱟ᱾ ᱦᱟᱲᱟᱢ ᱦᱚᱲ ᱫᱟᱨᱮ ᱫᱮᱡ ᱫᱟᱲᱮᱭᱟᱜᱼᱟ ᱪᱮ ᱵᱟᱝᱟ? ᱟᱨᱮ ᱵᱟᱵᱟ᱾ ᱢᱮᱱᱠᱷᱟᱱ ᱵᱟᱯᱚ, ᱦᱮᱸ᱾ ᱟᱢᱟᱜ ᱢᱮᱫ ᱦᱟᱸᱜ ᱤᱧ ᱠᱚᱭᱚᱜᱮᱫ ᱠᱷᱟᱱ ᱤᱧᱟᱜ ᱢᱮᱫ ᱨᱮ ᱡᱷᱟᱞᱠᱟᱜ ᱠᱟᱱᱟ᱾ ᱭᱟ, ᱯᱩᱨᱟᱹ ᱯᱩᱨᱤ ᱦᱤᱞᱟᱹᱣ ᱟᱛᱮ ᱡᱷᱟᱞᱠᱟᱜ ᱠᱟᱱᱟ᱾ ᱭᱟ, ᱟᱢᱟᱜ ᱢᱟ ᱪᱮᱛᱟᱱ ᱢᱟ ᱢᱤᱫᱴᱤᱡ ᱦᱚᱸ ᱵᱟᱹᱱᱩᱜ ᱛᱟᱢᱟ᱾ ᱪᱮᱛᱟᱱ ᱜᱮᱥᱮ ᱵᱟᱹᱱᱩᱜᱼᱟ, ᱞᱟᱛᱟᱨ ᱠᱚᱫᱚ ᱡᱩᱲᱫᱩᱢ ᱜᱚᱴᱟ ᱧᱩ ᱠᱟᱱᱟ᱾ ᱚᱱᱟ ᱦᱚᱸ ᱢᱮᱱᱟᱜ ᱛᱟᱢᱟ ᱡᱮ ᱢᱤᱫᱴᱟᱝ ᱵᱟᱨᱭᱟ ᱥᱤᱭᱟᱹ ᱥᱟᱨᱮᱡ ᱞᱮᱠᱟ ᱢᱮᱱᱟᱜ ᱛᱟᱢᱟ᱾ ᱮᱠᱵᱟᱨ ᱟᱨ ᱞᱟᱛᱟᱨ ᱩᱛᱟᱹᱨ ᱨᱮᱭᱟᱜ ᱫᱚ ᱢᱚᱴᱷᱮ ᱜᱮ ᱵᱟᱹᱱᱩᱜ ᱛᱟᱢᱟ᱾ ᱜᱚᱢᱠᱮ, ᱦᱮᱸ? ᱱᱟᱣᱟ ᱯᱮᱲᱟ ᱠᱟᱱᱟᱞᱤᱧ, ᱢᱤᱫᱴᱟᱝ ᱵᱷᱚᱫᱨᱚ ᱫᱷᱟᱨᱟ ᱠᱟᱛᱷᱟ ᱨᱚᱯᱚᱲ ᱠᱟᱛᱮ ᱢᱤᱫᱴᱟᱝ ᱡᱟᱦᱟᱱᱟᱜ ᱠᱚ, ᱦᱮᱸ? ᱟᱪᱪᱷᱟ᱾ ᱞᱚᱴᱟ ᱫᱟᱜ ᱵᱟᱯᱮ ᱚᱰᱚᱠᱟᱣ ᱞᱮᱭᱟ, ᱚᱱᱟ ᱦᱚᱸ ᱠᱩᱥᱤ ᱜᱮ᱾ ᱵᱟᱯᱮ ᱡᱚᱦᱟᱨ ᱟᱠᱟᱫ ᱞᱮᱭᱟ, ᱚᱱᱟ ᱦᱚᱸ ᱠᱩᱥᱤ ᱜᱮ᱾ ᱚᱱᱟ ᱦᱚᱸ ᱠᱩᱥᱤ ᱜᱮ᱾ ᱟᱹᱞᱤᱧ ᱢᱟᱞ ᱠᱟ ᱫᱚᱨᱠᱟᱨ᱾ ᱵᱟᱥ᱾ ᱥᱟᱞᱟ ᱞᱟᱹᱭ ᱵᱟᱝ, ᱨᱚᱯᱚᱲ ᱵᱟᱝ, ᱯᱷᱳᱱ ᱵᱟᱝ, ᱯᱷᱟᱱ ᱵᱟᱝ᱾ ᱦᱚᱸ᱾ ᱱᱟᱰᱮ ᱠᱤᱱ ᱫᱟᱹᱲ ᱦᱮᱡ ᱠᱟᱱᱟ, ᱦᱤᱞᱟᱹᱣ ᱟᱛᱮ ᱵᱟᱝ ᱨᱟᱭᱵᱟᱨ ᱩᱱᱤ ᱦᱮᱡ ᱟᱠᱟᱱᱟ᱾ ᱞᱚᱴᱟ ᱫᱟᱜ ᱵᱟᱢ ᱚᱰᱚᱠ ᱟᱹᱞᱤᱧ ᱠᱟᱱᱟ᱾ ᱟᱨᱦᱚᱸ ᱥᱤᱢᱤᱝ ᱜᱚᱫ ᱜᱚᱴᱟ ᱵᱤᱱᱟᱭᱟ᱾ ᱵᱩᱡᱷᱟᱹᱣ ᱠᱮᱜᱼᱟ ᱵᱤᱱ? ᱥᱟᱞᱟ ᱢᱮᱫ ᱨᱮᱭᱟᱜ ᱴᱷᱤᱠ ᱴᱷᱤᱠᱟᱹᱱᱟ ᱵᱟᱹᱱᱩᱜ ᱛᱟᱭᱟ ᱱᱩᱭ ᱥᱟᱞᱟ᱾ ᱵᱟᱝ, ᱮᱢᱚᱜ ᱟᱥᱮ ᱵᱤᱱ ᱵᱟᱝ? ᱢᱤᱫᱴᱟᱝ ᱢᱟ ᱵᱟᱹᱱᱩᱜ ᱛᱟᱢᱟ ᱞᱮᱠᱟ ᱧᱮᱞᱚᱜ ᱠᱟᱱ ᱛᱟᱢᱟ᱾ ᱮᱢᱟᱞᱤᱧᱟ ᱵᱤᱱ? ᱟᱪᱪᱷᱟ, ᱵᱟᱯᱚ, ᱱᱚᱣᱟ ᱢᱟᱲᱟᱝ ᱨᱮ ᱪᱮᱫ ᱠᱟᱛᱷᱟᱢ ᱞᱟᱹᱭᱮᱫ ᱛᱟᱦᱮᱸᱫ ᱢᱟᱥᱮ ᱞᱟᱹᱭ ᱢᱮ᱾ ᱮᱢᱚᱜ ᱟᱵᱤᱱ ᱛᱚ? ᱦᱟᱯᱮ ᱢᱟᱝᱟ, ᱱᱚᱣᱟ ᱢᱟᱲᱟᱝ ᱨᱮ ᱪᱮᱫ ᱮᱢ ᱞᱟᱹᱭᱮᱫ ᱛᱟᱦᱮᱸᱫ ᱛᱚ? ᱤᱧ ᱢᱮᱱᱮᱜᱼᱟ, ᱢᱚᱬᱮ ᱦᱚᱲ ᱠᱚᱫᱚ ᱱᱮᱛᱟᱨ ᱫᱚ ᱵᱟᱵᱚ ᱡᱟᱣᱨᱟ ᱠᱚᱣᱟ᱾ ᱪᱤᱞᱤ ᱦᱚᱸ ᱵᱟᱵᱚᱱ ᱡᱟᱣᱨᱟ ᱠᱚᱣᱟ, ᱮᱠᱫᱚᱢ ᱟᱵᱚ ᱫᱚ ᱫᱩᱣᱟᱹᱨ ᱵᱟᱯᱞᱟ ᱦᱚᱸ ᱵᱟᱝ᱾ ᱦᱮᱸ᱾ ᱥᱮ ᱱᱚᱣᱟ ᱴᱩᱝᱠᱤ ᱫᱤᱯᱤᱞ ᱦᱚᱸ ᱵᱟᱝ, ᱜᱩᱲᱫᱟᱹᱣ ᱧᱟᱯᱟᱢ᱾ ᱚᱱᱟ ᱫᱚ ᱛᱟᱭᱚᱢ ᱛᱮ᱾ ᱟᱡ ᱦᱟᱱᱛᱮ ᱠᱷᱚᱱ ᱜᱩᱲᱫᱟᱹᱣ ᱠᱟᱛᱮ ᱦᱮᱡ ᱮᱱᱟ, ᱤᱧ ᱱᱚᱛᱮ ᱠᱷᱚᱱ ᱛᱟᱞᱟ ᱨᱮᱞᱤᱧ ᱧᱟᱯᱟᱢ᱾ ᱵᱟᱝ? ᱦᱮᱸ᱾ ᱜᱩᱲᱫᱟᱹᱣ ᱧᱟᱯᱟᱢ ᱟᱵᱚ? ᱦᱮᱸ᱾ ᱭᱟ, ᱟᱹᱵᱤᱱ ᱫᱚ ᱵᱟᱯᱚ ᱜᱩᱲᱫᱟᱹᱣ ᱠᱟᱛᱮ ᱵᱤᱱ ᱧᱟᱯᱟᱢᱮᱱ ᱟᱨ ᱵᱟᱝ ᱪᱤᱠᱤ ᱪᱤᱠᱤ ᱛᱮᱵᱤᱱ ᱦᱤᱞᱟᱹᱣ ᱧᱟᱯᱟᱢ᱾ ᱤᱭᱟᱹ, ᱚᱱᱟ ᱫᱚ ᱞᱚᱜ ᱠᱟᱱᱟ ᱥᱮ ᱴᱷᱩᱠ? ᱱᱚᱜᱚᱫ ᱜᱚᱱᱚᱝ ᱤᱧ ᱮᱢᱚᱜᱼᱟ᱾ ᱦᱮᱸ᱾ ᱦᱮᱸ, ᱱᱚᱜᱚᱫ ᱜᱚᱱᱚᱝ ᱤᱧ ᱮᱢᱚᱜᱼᱟ᱾ ᱟᱪᱪᱷᱟ᱾ ᱦᱮᱸ᱾ ᱱᱚᱜᱚᱫ᱾ ᱡᱷᱟᱹᱱᱴᱤ ᱡᱷᱚᱨ ᱡᱷᱩᱨᱤ ᱛᱩᱨᱩᱭ ᱜᱚᱴᱟ᱾ ᱦᱮᱸ᱾ ᱵᱟᱞᱟ ᱪᱩᱠᱟᱹ᱾ ᱦᱮᱸ᱾ ᱵᱟᱞᱟ ᱥᱩᱱᱩᱢ᱾ ᱦᱮᱸ, ᱦᱮᱸ᱾ ᱟᱨ ᱚᱸᱰᱮ ᱠᱷᱚᱱ ᱦᱩᱭᱩᱜ ᱠᱟᱱᱟ ᱴᱩᱭ ᱫᱟᱜ, ᱥᱟᱛᱮ ᱫᱟᱜ, ᱫᱟᱹᱦᱤ ᱵᱮᱸᱜᱟᱲ᱾ ᱦᱮᱸ᱾ ᱱᱚᱜᱚᱫ ᱤᱧ ᱟᱹᱜᱩ ᱦᱚᱴᱚ ᱠᱟᱜᱼᱟ, ᱵᱤᱥᱟᱹ ᱪᱟᱣᱞᱮᱧ ᱟᱹᱜᱩ ᱦᱚᱴᱚ ᱠᱟᱜᱼᱟ᱾ ᱪᱮᱫ ᱵᱤᱱ ᱞᱟᱹᱭᱟ? ᱟᱹᱜᱩ ᱦᱚᱴᱚ ᱠᱟᱛᱮ ᱞᱤᱧ ᱦᱤᱡᱩᱜ ᱠᱟᱱᱟ, ᱱᱤᱭᱟᱹ ᱫᱟᱨᱟᱭ ᱨᱚᱵᱤᱵᱟᱨ ᱥᱩᱨ᱾ ᱟᱪᱪᱷᱟ, ᱟᱢ ᱫᱚ ᱴᱩᱭ ᱫᱟᱜ ᱟᱨ ᱥᱟᱛᱮ ᱫᱟᱜ ᱟᱨ ᱡᱚᱨᱭᱟ ᱫᱟᱜ ᱡᱟᱦᱟᱱᱟᱜ ᱜᱮᱢ ᱮᱢᱚᱜ ᱠᱟᱱᱟ, ᱮᱢᱚᱜ ᱚᱱᱟ ᱫᱚ ᱛᱟᱭᱚᱢ᱾ ᱦᱳᱭ, ᱮᱢᱚᱜ ᱟᱹᱞᱤᱧ᱾ ᱮ ᱵᱟᱹᱵᱩ, ᱭᱟ, ᱠᱟᱛᱷᱟ ᱫᱚ ᱪᱮᱫ ᱦᱚᱸ ᱵᱟᱝ, ᱢᱟᱥᱮ, ᱭᱟ, ᱱᱚᱣᱟ ᱢᱟᱲᱟᱝ ᱨᱮ ᱢᱤᱫᱴᱮᱱ ᱪᱮᱫ ᱮᱢ ᱞᱟᱹᱭᱮᱫ ᱛᱟᱦᱮᱸᱫ? ᱚᱱᱟ ᱠᱟᱛᱷᱟ ᱴᱟᱜ ᱞᱟᱹᱭ ᱢᱮᱥᱮ, ᱠᱩᱥᱤᱭᱟᱜᱼᱟ᱾ 3 ᱞᱟᱠᱷ ᱴᱟᱠᱟ ᱞᱤᱧ ᱮᱢᱟ, 5 ᱢᱟᱲᱟᱝ ᱦᱟᱥᱟ ᱞᱤᱧ ᱨᱮᱡᱤᱥᱴᱨᱤ᱾ ᱳᱠᱮ, ᱢᱟᱞ ᱫᱚ᱾ ᱮ ᱵᱟᱯᱩ᱾ ᱨᱟᱭᱵᱟᱨᱤ ᱜᱚᱢᱠᱮ, ᱤᱧ ᱫᱚ ᱠᱩᱥᱤ ᱜᱮ᱾ ᱟᱢ ᱫᱚ ᱟᱪᱪᱷᱟ, ᱴᱷᱤᱠ ᱜᱮᱭᱟ᱾ ᱠᱩᱥᱤ ᱜᱮ ᱤᱧ ᱫᱚ᱾ ᱮ ᱵᱟᱯᱩ, ᱟᱢ ᱫᱚ ᱯᱟᱴᱨᱟᱭᱮᱱᱟᱢ, ᱯᱩᱠᱨᱩᱭᱮᱱᱟᱢ, ᱢᱮᱱᱠᱷᱟᱱ ᱱᱚᱣᱟ ᱠᱟᱛᱷᱟ ᱴᱟᱜ ᱤᱧ ᱯᱟᱹᱛᱭᱟᱹᱜ ᱠᱟᱱᱟ᱾ ᱦᱮᱸ᱾ ᱭᱟ, ᱱᱚᱣᱟ ᱫᱚ ᱯᱩᱨᱟᱹ ᱦᱤᱞᱟᱹᱣ ᱟᱛᱮᱧ ᱠᱩᱥᱤᱭᱟᱜ ᱛᱟᱢᱟ᱾ ᱪᱮᱫᱟᱜ ᱢᱟᱥᱮ? ᱟᱢᱮᱢ ᱞᱟᱹᱭ ᱠᱮᱫᱟ 3 ᱞᱟᱠᱷ ᱴᱟᱠᱟ ᱧᱟᱢᱚᱜᱼᱟ, ᱚᱱᱟ ᱥᱟᱶᱛᱮ ᱟᱨᱦᱚᱸ 5 ᱢᱟᱱ᱾ ᱦᱳᱭ, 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 ᱟᱯᱮ ᱵᱤᱱ ᱧᱮᱞ ᱠᱮᱫᱮᱭᱟ᱾ ᱮᱱᱠᱷᱟᱱ ᱢᱟ ᱯᱚᱴᱮᱵᱚᱞ ᱥᱟᱭᱤᱡ ᱜᱮᱭᱟ ᱠᱚ, ᱯᱚᱴᱮᱵᱚᱞ ᱩᱥᱩᱞ ᱠᱚ ᱵᱟᱠᱚ ᱧᱟᱢᱚᱜ ᱠᱟᱱᱟ, ᱯᱚᱴᱮᱵᱚᱞ ᱥᱟᱭᱤᱡ ᱤᱧ ᱧᱟᱢ ᱟᱠᱟᱫᱮᱭᱟ᱾ ᱤᱧ ᱫᱚ ᱦᱟᱸᱰᱮ ᱰᱟᱸᱰᱟ ᱡᱚᱛᱚᱱ ᱞᱮ ᱜᱟᱱᱚᱜ᱾ ᱦᱳᱭ, ᱦᱳᱭ, ᱦᱳᱭ᱾ ᱨᱩᱣᱟᱹᱲ ᱠᱟᱱᱟᱞᱤᱧ, ᱚᱱᱮ ᱫᱷᱩᱨᱯᱟᱹᱡ ᱨᱚᱦᱚᱲ ᱟᱠᱟᱱᱟ, ᱚᱱᱟ ᱡᱤᱞ ᱨᱚᱦᱚᱲ ᱟᱥᱮ ᱠᱟᱱᱟ᱾ ᱮ ᱵᱟᱵᱟ ᱨᱮ᱾ ᱭᱟ, ᱱᱩᱭ ᱫᱚ ᱟᱨᱦᱚᱸ ᱢᱤᱫᱴᱟᱝ ᱚᱱᱟ ᱥᱟᱶᱛᱮ ᱢᱮᱱᱟᱭ ᱛᱟᱭᱟ᱾ ᱱᱩᱭ ᱫᱚ ᱵᱩᱥᱩᱵ ᱦᱚᱸ ᱢᱮᱱᱟᱭ ᱛᱟᱭᱟ᱾ ᱟᱪᱪᱷᱟ, ᱮ ᱵᱟᱯᱩ, ᱢᱟᱥᱮ ᱛᱚᱵᱮ ᱟᱢᱟᱜ ᱦᱤᱞᱟᱹᱣ ᱟᱛᱮ ᱫᱮᱠᱷᱟᱣ ᱛᱟᱢ᱾ ᱟᱢᱟᱜ ᱭᱟ ᱦᱤᱞᱟᱹᱣ ᱟᱛᱮ ᱫᱮᱠᱷᱟᱣ ᱛᱟᱢ᱾ ᱢᱟᱱᱮ? ᱵᱟᱢ ᱵᱩᱡᱷᱟᱹᱣ ᱞᱮᱭᱟ ᱵᱟᱯᱩ? ᱵᱟᱝ, ᱵᱟᱝ᱾ ᱭᱟ, ᱟᱢᱟᱜ ᱰᱚᱠᱩᱢᱮᱱᱴᱥ ᱫᱮᱠᱷᱟᱣ ᱛᱟᱢ ᱥᱮ᱾ ᱟᱫᱷᱟᱨ ᱠᱟᱨᱰ᱾ ᱦᱮᱸ, ᱟᱫᱷᱟᱨ ᱠᱟᱨᱰ, ᱵᱷᱳᱴᱟᱨ ᱠᱟᱨᱰ, ᱦᱮᱸ᱾ ᱨᱮᱥᱚᱱ ᱠᱟᱨᱰ, ᱦᱮᱸ᱾ ᱟᱨ ᱚᱱᱟ ᱡᱚᱵ ᱠᱟᱨᱰ, ᱦᱮᱸ᱾ ᱦᱮᱸ? ᱟᱨ ᱰᱮᱛᱷ ᱥᱟᱨᱴᱤᱯᱷᱤᱠᱮᱴ᱾ ᱮ ᱪᱮᱫ ᱚᱱᱞᱟᱭᱤᱱ ᱛᱮ? ᱚᱱᱞᱟᱭᱤᱱ ᱵᱟᱯᱞᱟ ᱞᱮᱠᱟ ᱫᱚ ᱱᱚᱣᱟ ᱢᱟ᱾ ᱮ ᱵᱟᱹᱵᱩ, ᱟᱢᱟᱜ ᱡᱟᱦᱟᱸ ᱧᱮᱞ ᱛᱮ ᱯᱚᱨᱚᱠᱚᱜ ᱠᱟᱱᱟ ᱥᱮ, ᱦᱮᱸ᱾ ᱟᱢᱟᱜ ᱫᱚ ᱟᱫᱷᱟ ᱫᱤᱱ ᱨᱮᱜᱮ ᱰᱮᱢᱮᱡᱚᱜ ᱛᱟᱢᱟ᱾ ᱢᱮᱱᱫᱚ ᱦᱤᱞᱟᱹᱣ ᱜᱮ ᱵᱟᱝ ᱦᱤᱞᱟᱹᱣ ᱫᱟᱲᱮᱭᱟᱜᱼᱟ᱾ ᱟᱸᱡᱚᱢ ᱵᱤᱱ ᱜᱚᱢᱠᱮ, ᱚᱱᱟ ᱠᱚ ᱪᱮᱫ ᱦᱚᱸ ᱟᱞᱚ ᱠᱚᱢᱯᱞᱮᱱ ᱦᱩᱭᱩᱜ ᱢᱟ᱾ ᱦᱮᱸ᱾ ᱟᱹᱞᱤᱧ ᱠᱷᱟᱹᱱᱴᱤ ᱠᱚᱲᱟ ᱠᱟᱱᱟᱞᱤᱧ᱾ ᱦᱮᱸ, ᱦᱮᱸ᱾ ᱟᱨ ᱞᱤᱧ ᱦᱤᱡᱩᱜ ᱠᱟᱱᱟ, ᱟᱹᱞᱤᱧ ᱰᱟᱭᱨᱮᱠᱴ ᱢᱚᱬᱮ ᱦᱚᱲ ᱠᱚ ᱵᱟᱝ ᱠᱩᱢᱵᱽᱲᱩ ᱠᱟᱛᱮ ᱞᱤᱧ ᱟᱹᱜᱩᱭᱟ᱾ ᱦᱮᱸ? ᱠᱩᱢᱵᱽᱲᱩ ᱠᱟᱛᱮ ᱞᱤᱧ᱾ ᱜᱚᱢᱠᱮ, ᱠᱩᱢᱵᱽᱲᱩ ᱠᱟᱛᱮ᱾ ᱢᱟ ᱡᱚᱦᱟᱨ᱾ ᱟᱪᱪᱷᱟ, ᱴᱷᱤᱠ ᱜᱮᱭᱟ᱾ ᱟᱪᱪᱷᱟ, ᱠᱟᱹᱴᱤᱡ ᱚᱱᱟ ᱠᱚ ᱟᱹᱜᱩ ᱠᱟᱛᱮ ᱵᱤᱱ ᱠᱟᱹᱴᱤᱡ ᱞᱤᱧ ᱥᱮᱞᱯᱷᱤ ᱧᱚᱜ ᱫᱟᱲᱮᱭᱟᱜᱼᱟ? ᱚᱱᱟ ᱦᱚᱸ ᱵᱟᱝ ᱦᱩᱭ ᱫᱟᱲᱮᱭᱟᱜᱼᱟ᱾ ᱥᱮᱞᱯᱷᱤ ᱧᱚᱜ ᱢᱚᱴᱷᱮ ᱵᱟᱝ ᱦᱩᱭ ᱫᱟᱲᱮᱭᱟᱜᱼᱟ᱾ ᱡᱚᱠᱷᱚᱱ ᱵᱤᱱ ᱰᱤᱯᱚᱡᱤᱴᱟ, ᱛᱚᱠᱷᱚᱱ ᱦᱩᱭᱩᱜᱼᱟ᱾ ᱟᱪᱪᱷᱟ, ᱵᱤᱴᱤ, ᱠᱟᱹᱴᱤᱡ ᱠᱚᱭᱚᱜ ᱧᱚᱜ ᱢᱮ᱾ ᱮ ᱵᱟᱵᱟ, ᱥᱟᱞᱟ ᱪᱟᱵᱨᱟ᱾ ᱵᱚᱦᱚᱜ ᱨᱮᱱᱟᱜ ᱩᱵ ᱵᱟᱹᱱᱩᱜ ᱛᱮ ᱱᱚᱰᱮ ᱵᱟᱯᱞᱟᱭ ᱫᱟᱹᱲ ᱦᱮᱡ ᱠᱟᱱᱟ᱾ ᱢᱟᱭ ᱰᱟᱨᱞᱤᱝ ᱪᱷᱤᱠᱲᱤ᱾ ᱱᱩᱭ ᱥᱟᱞᱟ ᱦᱟᱲᱟᱢ ᱡᱟᱹᱦᱩ, ᱚᱱᱟ ᱢᱳᱵᱟᱭᱤᱞ ᱛᱮ ᱮᱠᱵᱟᱨᱮᱢ ᱯᱚᱴᱟᱣ ᱠᱟᱫᱮᱭᱟ᱾ ᱯᱩᱨᱟᱹᱧ ᱯᱚᱴᱟᱣ ᱠᱟᱫᱮᱭᱟ᱾ ᱱᱤᱛᱚᱜ ᱫᱚ ᱧᱮᱞ ᱢᱮ, ᱱᱩᱭᱟᱜ 12 ᱱᱟᱢᱵᱟᱨ ᱵᱟᱡᱟᱜ᱾ ᱦᱮᱸ᱾ ᱦᱮᱸᱫᱟᱭᱟ ᱞᱚᱫᱨᱚ ᱴᱟᱠᱞᱩ᱾ ᱟᱢᱟᱜ ᱚᱱᱟ ᱴᱟᱠᱮᱵᱚᱨ ᱨᱮ ᱮᱠᱵᱟᱨ ᱞᱮᱫᱮᱨ ᱤᱧ ᱮᱠᱵᱟᱨᱤᱧ ᱪᱚᱲᱫᱟᱣᱟᱢ ᱠᱟᱱᱟ᱾ ᱥᱟᱞᱟ ᱞᱟ ᱵᱟᱯᱞᱟᱭ ᱫᱟᱹᱲ ᱦᱮᱡ ᱜᱚᱫ ᱠᱟᱱᱟ᱾ ᱜᱟᱯᱟ ᱢᱮᱭᱟᱝ ᱜᱚᱡ ᱞᱟᱹᱴᱤᱡᱚᱜᱼᱟ᱾ ᱮᱠᱵᱟᱨᱮ 16 ᱵᱚᱪᱷᱚᱨ ᱦᱟᱨᱟ ᱛᱚᱨᱟ ᱡᱩᱣᱟᱹᱱ ᱠᱩᱲᱤ ᱵᱟᱯᱞᱟ ᱥᱟᱱᱟ ᱠᱚᱣᱟ᱾ ᱦᱮᱸ᱾ ᱚᱱᱟ ᱦᱚᱸ ᱮᱠᱵᱟᱨᱮ ᱦᱤᱞᱟᱹᱣ ᱟᱛᱮ ᱢᱚᱱᱮᱭᱟ ᱠᱟᱜ ᱥᱮ᱾ ᱦᱳᱭ᱾ ᱧᱮᱞ ᱢᱮ, ᱮᱭ, ᱚᱸᱰᱮ ᱪᱟᱞᱟᱜ ᱟᱢ, ᱪᱟᱞᱟᱣ ᱠᱟᱛᱮ ᱮᱠᱵᱟᱨᱮ ᱥᱟᱱᱟᱢᱟᱜ ᱮᱠᱫᱚᱢ ᱛᱚᱫᱚᱱᱛᱚᱭ ᱛᱟᱢ ᱢᱮ, ᱦᱮᱸ? ᱦᱮᱸ᱾ ᱱᱩᱭ ᱥᱟᱞ ᱥᱟᱢᱟᱱᱱᱚ ᱢᱤᱫᱴᱮᱱ ᱢᱟᱱᱮ ᱥᱚᱨᱯᱚᱧᱪ ᱜᱚᱡ ᱞᱮᱱᱟᱭ, ᱥᱟᱞ ᱡᱚᱛᱚᱣᱟᱜ ᱮᱠᱫᱚᱢ ᱞᱚᱴᱚᱡ ᱯᱚᱴᱚᱡ ᱪᱟᱵᱟ ᱠᱮᱫ ᱠᱚᱫᱚᱭᱟ᱾ ᱥᱟᱞᱟ ᱩᱱ ᱢᱟᱨᱟᱝ ᱚᱲᱟᱜ ᱵᱮᱱᱟᱣ ᱠᱮᱜᱼᱟ, ᱫᱩᱣᱟᱹᱨᱮ ᱵᱮᱱᱟᱣ ᱠᱮᱜᱼᱟ, ᱚᱱᱟ ᱥᱟᱶᱛᱮ ᱦᱟᱥᱟ ᱡᱩᱢᱤ ᱠᱚ ᱢᱟᱱᱮ ᱫᱩᱣᱟᱹᱨ ᱥᱟᱱᱟᱢᱟᱜ ᱮᱠᱫᱚᱢ ᱦᱚᱲᱚᱯ ᱪᱟᱵᱟ ᱟᱠᱟᱫ᱾ ᱱᱩᱭ ᱥᱟᱞᱟ ᱫᱚ ᱡᱚᱛᱚ ᱠᱟᱨᱱᱟᱢᱟ ᱯᱩᱞᱤᱥ ᱴᱷᱮᱱ ᱞᱟᱝ ᱥᱮᱴᱮᱨᱟ᱾ ᱯᱩᱞᱤᱥ ᱞᱟᱝ ᱥᱮᱴᱮᱨ ᱜᱮᱭᱟ᱾ ᱱᱤᱦᱟᱹᱛᱤ᱾ ᱱᱤᱦᱟᱹᱛᱤ᱾ ᱤᱱᱟᱹ ᱛᱟᱭᱚᱢ ᱞᱟᱝ ᱧᱮᱞᱮᱭᱟ, ᱞᱚᱫᱨᱚᱣᱟᱜ ᱥᱟᱱᱟᱢᱟᱜ ᱞᱟᱝ ᱦᱤᱞᱟᱹᱣᱟ᱾